ᱛᱚ ᱚᱱᱮ ᱚᱱᱟ ᱡᱟᱭᱜᱟ ᱠᱷᱚᱱ ᱛᱮᱦᱮᱧ ᱟᱱᱫᱳᱞᱚᱱ ᱠᱟᱛᱮ ᱛᱮᱦᱮᱧ ᱞᱤᱧ ᱥᱟᱠᱥᱮᱥ ᱠᱟᱫᱟ᱾ ᱱᱩᱜᱼᱩᱭ ᱱᱩᱭ ᱢᱟᱹᱡᱷᱤ ᱦᱟᱲᱟᱢ ᱡᱟᱦᱟᱸᱭ ᱚᱞᱚᱜ ᱯᱟᱲᱦᱟᱜ ᱵᱟᱭ ᱵᱟᱲᱟᱭᱟ, ᱱᱚᱝᱠᱟᱱᱤᱡ ᱢᱟᱹᱡᱷᱤ ᱦᱟᱲᱟᱢ ᱵᱟ ᱚᱫᱷᱤᱠᱟᱨ ᱪᱮᱫ ᱠᱟᱱ ᱛᱟᱭᱟ? ᱱᱚᱣᱟ ᱨᱟᱥᱴᱨᱚ ᱥᱚᱝᱜᱷᱚ ᱠᱷᱚᱱ ᱱᱚᱣᱟ ᱠᱟᱜᱚᱡᱽ, ᱥᱩᱯᱨᱤᱢ ᱠᱳᱨᱴ ᱠᱷᱚᱱ ᱠᱟᱜᱚᱡᱽ, ᱜᱨᱟᱢ ᱥᱚᱵᱷᱟ ᱨᱮᱭᱟᱜ ᱡᱟᱦᱟᱸ ᱵᱤᱛᱟᱱᱛᱚ, ᱱᱚᱜᱼᱚᱭ ᱡᱮ ᱥᱩᱯᱨᱤᱢ ᱠᱳᱨᱴ ᱵᱮᱫᱟᱱᱛᱚ ᱡᱟᱡᱽᱢᱮᱱᱴ 18 ᱮᱯᱨᱤᱞ 2013, ᱡᱟᱦᱟᱸ ᱜᱚᱨᱢᱮᱱᱴ ᱮ ᱰᱤᱥᱤᱥᱚᱱ ᱟᱠᱟᱫ, ᱦᱮᱸ, ᱛᱮᱦᱮᱧ ᱥᱩᱯᱨᱤᱢ ᱠᱳᱨᱴ ᱮ ᱚᱨᱰᱟᱨ ᱠᱟᱫᱟ ᱡᱮ ᱟᱹᱫᱤᱵᱟᱹᱥᱤ ᱯᱮ ᱵᱟᱧᱪᱟᱜ ᱠᱟᱱ, ᱱᱚᱣᱟ ᱠᱳᱨᱴ ᱢᱤᱴᱤᱝ ᱢᱮᱱᱟᱜ ᱛᱟᱯᱮᱭᱟ, ᱟᱭᱤᱱ ᱢᱮᱱᱟᱜ ᱛᱟᱯᱮᱭᱟ᱾ ᱢᱤᱴᱤᱝ ᱢᱤᱴᱤᱝ ᱫᱷᱚᱨᱱᱟ ᱠᱟᱛᱮ ᱫᱚ ᱪᱮᱫ ᱜᱮ ᱵᱟᱢ ᱪᱮᱠᱟ ᱫᱟᱲᱮᱭᱟᱜᱼᱟ᱾ ᱠᱟᱹᱱᱩᱱ ᱛᱮ ᱞᱟᱹᱲᱦᱟᱹᱭ ᱦᱩᱭᱩᱜᱼᱟ᱾ ᱛᱚ ᱟᱞᱮ ᱚᱱᱟ ᱠᱟᱹᱱᱩᱱᱤ ᱡᱟᱱᱠᱟᱨᱤ ᱞᱟᱹᱜᱤᱫ ᱢᱤᱫ ᱢᱟᱹᱦᱱᱟᱹ ᱞᱤᱧ ᱫᱟᱬᱟ ᱠᱮᱫᱟ᱾ ᱫᱟᱬᱟ ᱠᱟᱛᱮ ᱱᱚᱜᱼᱚᱭ ᱱᱟ ᱠᱟᱜᱚᱡᱽ ᱞᱤᱧ ᱧᱟᱢ ᱠᱮᱫᱟ᱾ ᱱᱚᱣᱟ ᱠᱟᱜᱚᱡᱽ ᱢᱚᱴᱟᱢᱩᱴᱤ ᱧᱮᱞᱚᱜ ᱠᱟᱱᱟ ᱨᱮᱴᱷᱮ ᱨᱮᱴᱷᱮ ᱜᱮᱭᱟ, ᱠᱤᱱᱛᱩ ᱥᱮᱸᱜᱮᱞ ᱞᱮᱠᱟ ᱡᱩᱞᱩᱜ ᱠᱟᱱᱟ᱾ ᱦᱮᱸ, ᱫᱟ ᱵᱚᱞᱟᱭ ᱵᱷᱟᱱ ᱞᱟᱹᱭ ᱟᱯᱮᱭᱟ᱾ ᱛᱚ ᱤᱧ ᱟᱹᱰᱤ ᱟᱭᱢᱟ 150 ᱞᱤᱰᱟᱨ ᱤᱧ ᱟᱹᱜᱩ ᱞᱮᱫ ᱠᱚᱣᱟ᱾ 3-4 ᱞᱟᱠᱷ ᱴᱟᱠᱟ ᱞᱤᱧ ᱥᱴᱮᱡᱽ ᱠᱮᱫᱟ, ᱟᱹᱰᱤ ᱢᱟᱨᱟᱝ ᱞᱤᱧ ᱥᱴᱮᱡᱽ ᱠᱮᱫᱟ᱾ ᱩᱱᱟᱹᱜ ᱜᱟᱱ ᱦᱚᱲ, ᱱᱟᱢᱤ ᱦᱚᱲ, ᱫᱟᱢᱤ ᱦᱚᱲᱤᱧ ᱟᱹᱜᱩᱭᱮᱫ ᱠᱚᱣᱟ, ᱵᱟᱝ ᱵᱟᱧᱪᱟᱣ ᱤᱧᱟ ᱠᱚ ᱥᱮ ᱪᱮᱫ? ᱛᱚ ᱚᱱᱟ ᱞᱟᱹᱜᱤᱫ ᱟᱹᱰᱤ ᱢᱟᱨᱟᱝ ᱞᱤᱧ ᱥᱴᱮᱡᱽ ᱠᱮᱫᱟ᱾ ᱢᱚᱴᱟᱢᱩᱴᱤ 20,000 ᱦᱚᱲ ᱞᱤᱧ ᱡᱟᱨᱣᱟ ᱠᱮᱫ ᱠᱚᱣᱟ᱾ ᱚᱱᱟ ᱪᱳᱣᱫᱤ ᱨᱮ ᱮᱱᱛᱮ ᱡᱚᱛᱚ 36ᱴᱤ, 52ᱴᱤ ᱟᱹᱛᱩ ᱠᱷᱚᱛᱚᱢᱚᱜᱼᱟ ᱱᱤᱛᱚᱜ ᱵᱚᱨᱛᱚᱢᱟᱱ ᱨᱮ᱾ ᱟᱨᱚ ᱛᱚ ᱠᱷᱚᱛᱚᱢᱚᱜ ᱜᱮᱭᱟ᱾ ᱱᱤᱛᱚᱜ ᱵᱚᱨᱛᱚᱢᱟᱱ ᱨᱮ ᱮᱠᱫᱚᱢ ᱫᱩᱲᱩᱵ ᱛᱚᱨᱟ ᱜᱮ 52ᱴᱤ ᱟᱹᱛᱩ ᱫᱷᱟᱥᱟᱣ ᱪᱟᱵᱟᱜᱼᱟ᱾ 21,000 ᱦᱚᱲ ᱠᱚ ᱪᱟᱵᱟ ᱜᱚᱫᱚᱜᱼᱟ ᱢᱤᱫ ᱠᱟᱛᱷᱟ ᱨᱮ, ᱥᱮᱠᱮᱱᱰ ᱨᱮᱜᱮ᱾ ᱱᱚᱝᱠᱟᱱ ᱚᱵᱚᱥᱛᱷᱟ᱾ ᱛᱚ ᱚᱱᱟ ᱡᱟᱭᱜᱟ ᱨᱮ 1,500 ᱞᱤᱰᱟᱨ ᱞᱤᱧ ᱦᱚᱦᱚ ᱠᱟᱜ ᱠᱚᱣᱟ, ᱱᱩᱭ ᱥᱩᱨᱮᱥ ᱥᱤᱝ ᱵᱮᱥᱨᱟ ᱛᱷᱮᱠᱮ ᱟᱨᱚ ᱩᱛᱛᱚᱨ ᱯᱚᱥᱪᱤᱢ ᱠᱷᱚᱡ, ᱦᱟᱱᱮ ᱫᱤᱱᱟᱡᱽᱯᱩᱨ, ᱦᱟᱱᱮ ᱟᱥᱟᱢ ᱴᱟᱥᱟᱢ ᱪᱤᱞᱤ ᱠᱚᱠᱚ ᱛᱟᱦᱮᱸ ᱠᱟᱱ, ᱦᱮᱸ, ᱠᱟᱜᱚᱡᱽ ᱨᱮ ᱚᱞ ᱡᱟᱨᱣᱟ ᱠᱟᱛᱮ ᱮᱠᱫᱚᱢ 2 ᱢᱟᱹᱦᱱᱟᱹ ᱞᱟᱦᱟ ᱠᱷᱚᱡ ᱞᱤᱧ ᱫᱟᱬᱟᱱ ᱠᱟᱱ ᱛᱟᱦᱮᱸᱫ ᱡᱮ ᱫᱮᱞᱟ ᱟᱞᱮ ᱜᱚᱲᱚ ᱞᱟᱹᱜᱤᱫ ᱦᱤᱡᱩᱜ ᱯᱮ᱾ ᱛᱚ ᱡᱚᱛᱚ ᱞᱤᱰᱟᱨ ᱥᱟᱶ ᱟᱠᱚ ᱠᱚᱠᱚ ᱞᱟᱹᱭ ᱠᱮᱫᱟ, ᱵᱤᱛᱟᱱᱛᱚ ᱥᱤᱛᱟᱱᱛᱚ ᱞᱟᱹᱭ ᱠᱮᱫᱟ ᱠᱚ, ᱦᱮᱸ, ᱨᱚᱲ ᱛᱟᱲᱟᱢ ᱠᱟᱹᱢᱤ ᱵᱟᱝ ᱢᱤᱞᱟᱹᱜ ᱠᱟᱱᱟ᱾ ᱥᱴᱮᱡᱽ ᱨᱮ ᱡᱟᱦᱟᱸ ᱠᱚ ᱵᱷᱟᱥᱚᱱᱟ ᱡᱟᱛᱨᱟ ᱞᱮᱠᱟ ᱢᱚᱡᱟ ᱟᱹᱭᱠᱟᱹᱜᱼᱟ, ᱟᱭᱢᱟ ᱦᱚᱲ ᱠᱚ ᱛᱷᱟᱹᱞᱤᱭᱟ, ᱠᱤᱱᱛᱩ ᱯᱚᱨᱮ ᱥᱟᱞᱟᱢ ᱢᱮᱛᱟᱭᱟ ᱡᱮ ᱥᱟᱦᱮᱵᱽ ᱫᱚᱢᱮ ᱞᱮ ᱢᱩᱥᱠᱤᱞᱚᱜ ᱠᱟᱱᱟ, ᱟᱹᱰᱤ ᱯᱨᱚᱵᱞᱮᱢ᱾ ᱟᱫᱚ ᱢᱮᱱᱫᱟ ᱟᱨᱚ ᱫᱤᱞᱞᱤ ᱨᱮ ᱯᱨᱳᱜᱨᱟᱢ ᱤᱧ ᱠᱚᱨᱟᱣ ᱫᱟ ᱵᱟᱝ᱾ ᱟᱫᱚ ᱟᱢ ᱫᱚ ᱞᱟᱹᱭ ᱦᱚᱴᱚᱣᱟᱜ ᱢᱮᱭᱟ, ᱟᱫᱚ ᱫᱟᱹᱲ ᱠᱮᱫᱟᱭ᱾ ᱵᱟᱝ ᱫᱚ ᱨᱟᱱ, ᱵᱟᱝ ᱫᱚ ᱢᱤᱫᱴᱟᱝ ᱨᱟᱱ ᱨᱮᱭᱟᱜ ᱚᱱᱟ ᱨᱮᱦᱮᱫ ᱛᱮᱜᱮᱭ ᱞᱟᱹᱭ ᱦᱚᱴᱚᱣᱟᱢ ᱠᱟᱱ᱾ ᱦᱮᱸ, ᱜᱩᱨᱩ ᱦᱟᱲᱟᱢ ᱫᱚ ᱫᱟᱹᱲ ᱠᱮᱫ ᱛᱟᱢᱟᱭ, ᱟᱫᱚ ᱟᱢ ᱫᱚ ᱡᱟᱦᱟᱸ ᱞᱮᱠᱟᱜ ᱢᱮ᱾ ᱱᱚᱜᱼᱚ ᱱᱚᱝᱠᱟ ᱯᱚᱨᱤᱥᱛᱷᱤᱛᱤ ᱧᱮᱞ ᱠᱟᱛᱮ ᱟᱫᱚ ᱱᱩᱭ ᱵᱚᱞᱟᱭ ᱵᱟᱹᱵᱩ ᱫᱚᱭ ᱢᱮᱱᱮᱫ ᱠᱟᱱ ᱛᱟᱦᱮᱸᱫ, ᱤᱧ ᱫᱚᱧ ᱪᱟᱞᱟᱜᱼᱟ ᱟᱢᱟᱜ ᱮᱞᱟᱠᱟ, ᱠᱤᱱᱛᱩ ᱤᱧ ᱫᱚ ᱵᱷᱟᱥᱚᱱ ᱴᱟᱥᱚᱱ ᱫᱚ ᱵᱟᱹᱧ ᱫᱟᱲᱮᱭᱟᱜᱼᱟ᱾ ᱡᱟᱦᱟᱸ ᱠᱟᱹᱢᱤ ᱠᱟᱱᱟ, ᱠᱟᱹᱢᱤᱧ ᱞᱟᱹᱭ ᱪᱮᱫ ᱠᱚᱣᱟ, ᱚᱱᱟ ᱠᱟᱹᱢᱤ ᱛᱮᱜᱮ ᱟᱢ ᱫᱚ ᱠᱟᱹᱢᱤ ᱢᱮ᱾ ᱟᱫᱚ ᱟᱭᱢᱟ ᱞᱤᱰᱟᱨ ᱠᱚ ᱵᱷᱟᱥᱚᱱ ᱠᱮᱫᱟ, ᱵᱷᱟᱥᱚᱱ ᱢᱩᱪᱟᱹᱫ ᱠᱮᱫᱟ, ᱱᱩᱭ 4 ᱢᱤᱱᱤᱴ ᱴᱟᱭᱤᱢ ᱮᱢᱟᱫᱮ ᱛᱟᱦᱮᱸᱫ, ᱢᱩᱪᱟᱹᱫ ᱟᱹᱭᱩᱵᱚᱜ ᱠᱟᱱᱟ᱾ ᱟᱫᱚ ᱤᱱᱟᱹ ᱨᱮᱜᱮ ᱟᱭᱢᱟ ᱤᱧᱟᱹᱜ ᱯᱚᱨᱤᱪᱚᱭ ᱤᱧ ᱮᱢᱟ ᱟᱨ ᱠᱟᱹᱢᱤᱧ ᱫᱟᱲᱮᱭᱟᱜᱼᱟ, ᱠᱟᱹᱢᱤᱭᱟᱹᱧ, ᱱᱚᱣᱟ ᱢᱮᱱᱟᱜ ᱛᱤᱧᱟᱹ ᱵᱟᱵᱟ, ᱱᱚᱣᱟ ᱡᱚᱱᱛᱨᱚ, ᱚᱱᱟ ᱚᱱᱟ ᱢᱮᱥᱤᱱ ᱵᱟᱲᱟᱭ ᱢᱮᱱᱟᱜ ᱛᱤᱧᱟᱹ, ᱚᱠᱟᱨᱮ ᱚᱱᱟ ᱢᱮᱥᱤᱱ ᱞᱟᱜᱟᱣ ᱞᱮᱠᱷᱟᱡ ᱡᱩᱛᱩᱜᱼᱟ᱾ ᱟᱫᱚᱭ ᱢᱮᱱᱫᱟ, ᱩᱱᱤ ᱦᱚᱸ 19 ᱥᱟᱞ ᱠᱷᱚᱱ ᱟᱞᱮ ᱮᱞᱟᱠᱟ ᱨᱮ ᱵᱚᱞᱚᱜ ᱞᱟᱹᱜᱤᱫ ᱪᱷᱩᱴᱟᱹᱣ ᱠᱟᱱᱟᱭ, ᱠᱤᱱᱛᱩ ᱡᱚᱢᱤ ᱢᱟᱯᱷᱤᱭᱟ ᱠᱚ, ᱥᱚᱨᱠᱟᱨ ᱨᱮᱱ ᱢᱟᱯᱷᱤᱭᱟ ᱠᱚ, ᱟᱭᱢᱟ ᱨᱚᱠᱚᱢ ᱦᱚᱲ ᱠᱚ, ᱦᱮᱸ, ᱩᱱᱤ ᱟᱨ ᱚᱸᱰᱮ ᱵᱟᱠᱚ ᱵᱚᱞᱚ ᱦᱚᱪᱚᱣᱟᱭ ᱠᱟᱱᱟ, ᱥᱟᱹᱜᱟᱹᱭ ᱵᱟᱝ ᱛᱚᱞᱚᱜ ᱠᱟᱱᱟ᱾ ᱟᱫᱚ ᱮᱭ ᱠᱚᱨᱮ ᱥᱮᱭ ᱠᱚᱨᱮ ᱤᱧ ᱜᱮ ᱨᱩᱜᱤ ᱠᱟᱹᱱᱟᱹᱧ, ᱤᱧ ᱢᱟᱧ ᱫᱟᱹᱲ ᱵᱟᱲᱟᱭ ᱠᱟᱱ᱾ ᱱᱩᱭᱤᱧ ᱫᱟᱹᱲ ᱧᱟᱢ ᱠᱮᱫᱮᱭᱟ, ᱫᱟᱹᱲ ᱧᱟᱢ ᱛᱟᱭᱱᱚᱢ ᱚᱱᱟ ᱡᱟᱭᱜᱟ ᱟᱞᱮ ᱛᱚ ᱡᱟᱦᱟᱸ ᱜᱨᱟᱢ ᱥᱚᱵᱷᱟ ᱨᱮᱱᱟᱜ ᱵᱮᱫᱟᱱᱛᱚ ᱡᱟᱡᱽᱢᱮᱱᱴ ᱨᱮᱭᱟᱜ ᱡᱟᱦᱟᱸ ᱥᱚᱨᱠᱟᱨᱤ ᱠᱟᱹᱱᱩᱱ ᱠᱟᱱᱟ, ᱥᱩᱯᱨᱤᱢ ᱠᱳᱨᱴ ᱡᱟᱦᱟᱸ ᱨᱟᱭ ᱮᱢ ᱠᱟᱫᱟ, ᱚᱱᱟ ᱞᱮᱠᱟᱞᱮ ᱟᱞᱮᱨᱮᱱ ᱢᱟᱹᱡᱷᱤ ᱦᱟᱲᱟᱢ ᱚᱞᱚᱜ ᱯᱟᱲᱦᱟᱜ ᱫᱚ ᱵᱟᱠᱚ ᱵᱟᱲᱟᱭ ᱛᱟᱞᱮᱭᱟ, ᱟᱞᱮ ᱫᱚ ᱵᱟᱞᱮ ᱧᱩᱛᱩᱢ ᱞᱮ ᱵᱟᱲᱟᱭ ᱜᱮᱭᱟ, ᱠᱤᱱᱛᱩ ᱢᱟᱹᱡᱷᱤ ᱦᱟᱲᱟᱢ ᱠᱚ ᱵᱟᱠᱚ ᱥᱤᱱᱤᱭᱟᱨ᱾ ᱩᱱᱠᱩ ᱠᱟᱹᱢᱤ ᱦᱚᱲ ᱠᱟᱱᱟ᱾ ᱱᱩᱭ ᱨᱟᱥᱴᱨᱚ ᱥᱚᱢᱟᱡᱽ ᱨᱮᱭᱟᱜ ᱥᱤᱥᱴᱮᱢ ᱵᱟᱭ ᱵᱟᱲᱟᱭᱟ᱾ ᱚᱱᱟ ᱚᱞᱚᱜ ᱯᱟᱲᱦᱟᱜ ᱢᱟ ᱵᱟᱠᱚ ᱵᱟᱲᱟᱭᱟ ᱵᱟᱝ? ᱚᱱᱟ ᱫᱚ ᱯᱨᱮᱠᱴᱤᱠᱮᱞ ᱠᱟᱹᱢᱤ ᱵᱩᱡᱟ ᱥᱮ᱾ ᱢᱟᱹᱡᱷᱤ ᱦᱟᱲᱟᱢ ᱠᱚᱫᱚ ᱪᱮᱫ ᱵᱚᱝᱥᱚᱜᱚᱛᱚ, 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 ᱵᱚᱝᱥᱚᱜᱚᱛᱚ ᱵᱟᱝ? ᱩᱱᱤ ᱫᱚ ᱚᱠᱟ ᱴᱟᱭᱤᱢ ᱨᱮ ᱚᱠᱟ ᱥᱚᱢᱚᱭ ᱨᱮ ᱪᱮᱫ ᱪᱮᱫ ᱠᱟᱱᱟ ᱵᱟᱝ ᱠᱟᱱᱟ, ᱱᱩᱠᱩ ᱢᱚᱬᱮ ᱦᱚᱲ ᱫᱚ ᱥᱚᱴᱷᱤᱠ ᱠᱚ ᱵᱟᱲᱟᱭᱟ᱾ ᱟᱢ ᱫᱚ ᱵᱟᱦᱨᱮᱢ ᱯᱟᱲᱦᱟᱣ ᱠᱟᱱᱟ, ᱦᱟᱱᱠᱟᱣ ᱠᱟᱱᱟ, ᱟᱞᱟᱫᱟ ᱵᱮᱯᱟᱨ ᱠᱟᱱᱟ᱾ ᱛᱚ ᱟᱞᱮ ᱨᱮᱱ ᱢᱟᱹᱡᱷᱤ ᱵᱟᱵᱟ ᱠᱚᱞᱮ ᱦᱚᱦᱚ ᱡᱟᱣᱨᱟ ᱠᱚᱣᱟ, 52 ᱟᱹᱛᱩ ᱢᱟᱹᱡᱷᱤ ᱵᱟᱵᱟ ᱨᱮ ᱥᱴᱮᱢ, ᱠᱤᱪᱷᱩ ᱥᱴᱮᱢ ᱤᱧ ᱟᱹᱜᱩ ᱛᱚᱨᱟ ᱟᱠᱟᱫ ᱜᱮᱭᱟ᱾ ᱛᱚ 52 ᱟᱹᱛᱩ ᱨᱮ ᱢᱟᱹᱡᱷᱤ ᱵᱟᱵᱟ ᱫᱮᱞᱟ ᱠᱚᱣᱟ ᱠᱚ, ᱯᱨᱚᱛᱛᱮᱠ ᱨᱚᱵᱤᱵᱟᱨ ᱠᱤᱱᱛᱩ ᱢᱤᱴᱤᱝ ᱫᱚ ᱪᱟᱞᱟᱜ ᱠᱟᱱ ᱛᱟᱞᱮᱭᱟ ᱞᱟᱜᱟᱛᱟᱨ ᱮᱠᱷᱚᱱᱳ, ᱟᱨ ᱪᱟᱞᱟᱜ ᱜᱮᱭᱟ᱾ ᱛᱚ ᱦᱚᱦᱚ ᱡᱟᱣᱨᱟ ᱠᱟᱛᱮ ᱜᱨᱟᱢ ᱥᱚᱵᱷᱟ ᱞᱮ ᱦᱚᱦᱚ ᱠᱮᱫᱟ᱾ ᱜᱨᱟᱢ ᱥᱚᱵᱷᱟ ᱠᱚᱨᱟᱣ ᱠᱟᱛᱮ ᱡᱟᱦᱟᱸ ᱯᱨᱚᱥᱮᱥ ᱛᱮᱞᱮ ᱠᱚᱨᱟᱣ ᱠᱮᱫᱟ, ᱮᱠᱫᱚᱢ ᱪᱟᱞᱟᱣ ᱮᱱᱟᱞᱮ ᱨᱟᱡᱽᱡᱚᱯᱟᱞ ᱴᱷᱮᱱ᱾ ᱨᱟᱡᱽᱡᱚᱯᱟᱞ ᱴᱷᱮᱱ ᱪᱟᱞᱟᱣ ᱠᱟᱱᱟᱞᱮ᱾ ᱨᱟᱡᱽᱡᱚᱯᱟᱞ ᱩᱱᱤ ᱚᱱᱟ ᱠᱟᱜᱚᱡᱽ ᱛᱷᱚᱲᱟᱧ ᱩᱫᱩᱜ ᱟᱠᱚᱣᱟ, ᱵᱷᱟᱹᱜᱤ ᱠᱚᱜᱼᱟ᱾ 2 ᱢᱤᱱᱤᱴ, ᱦᱮᱸ᱾